ᱢᱟᱛᱠᱚᱢ ᱢᱚᱪᱟᱛᱮ ᱱᱚᱣᱟ ᱦᱮᱞᱳ ᱯᱷᱨᱮᱱᱰ, ᱥᱟᱱᱟᱢ ᱠᱚᱜᱮ ᱡᱚᱦᱟᱨ ᱟᱨ ᱢᱤᱫᱴᱟᱝ ᱵᱞᱚᱜ ᱛᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱚᱰᱚᱠ ᱟᱠᱟᱱᱟᱞᱮ ᱱᱤᱛᱚᱝ ᱨᱮᱰᱤ ᱴᱷᱤᱠ ᱠᱟᱛᱮ᱾ ᱟᱨ ᱛᱮᱦᱮᱧ ᱫᱚ ᱚᱰᱚᱠ ᱮᱱᱟ ᱱᱟᱦᱟᱜ ᱞᱮ ᱱᱤᱛᱚᱝ ᱫᱚ ᱯᱟᱨᱣᱟ ᱵᱩᱨᱩ ᱥᱮᱸᱫᱽᱨᱟ ᱛᱮ᱾ ᱟᱨ ᱡᱚᱛᱚ ᱦᱚᱲ ᱱᱟᱦᱟᱜ ᱤᱧ ᱫᱮᱠᱷᱟᱣ ᱟᱯᱮ ᱠᱟᱱᱟ ᱯᱟᱨᱣᱟ ᱵᱩᱨᱩ ᱥᱮᱸᱫᱽᱨᱟ ᱟᱨ ᱪᱮᱫ ᱞᱮᱠᱟ ᱱᱟᱦᱟᱜ ᱠᱚ ᱠᱚᱨᱟᱣᱮᱫᱼᱟ᱾ ᱛᱚ ᱱᱤᱛᱚᱜ ᱱᱟᱦᱟᱜ ᱨᱮᱰᱤ ᱠᱟᱛᱮ ᱪᱟᱞᱟᱜ ᱠᱟᱱᱟ ᱱᱟᱦᱟᱜ ᱞᱮ, ᱟᱞᱮ ᱫᱚ ᱨᱮᱰᱤ ᱠᱟᱛᱮ ᱚᱰᱚᱠ ᱴᱷᱤᱠ ᱠᱟᱱᱟᱞᱮ ᱱᱚᱛᱮ ᱨᱮ᱾ ᱦᱚᱯᱚᱱ, ᱦᱟᱹᱱᱤ, ᱱᱚᱜᱼᱚᱭ ᱚᱰᱚᱠ ᱟᱠᱟᱱᱟᱞᱮ᱾ ᱪᱷᱟᱲᱤ ᱫᱤᱭᱚ ᱛᱟᱠᱚ᱾ ᱚᱱᱛᱮ ᱞᱚᱞᱚ ᱜᱮᱭᱟ, ᱚᱱᱛᱮ ᱟᱞᱚᱢ ᱪᱟᱞᱟᱜᱼᱟ᱾ ᱟᱹᱰᱤ ᱥᱚᱠᱛᱚ ᱥᱤᱛᱩᱝ ᱠᱟᱱᱟ, ᱮᱠᱪᱩᱭᱮᱞᱤ ᱥᱤᱛᱩᱝ ᱦᱚᱸ᱾ ᱮᱱᱟᱝ ᱥᱮᱛᱟᱜ ᱫᱚ ᱛᱟᱦᱮᱸ ᱫᱚ ᱯᱩᱨᱟᱹ ᱫᱟᱜ ᱞᱮᱠᱟ ᱵᱩᱡᱷᱟᱹᱜ ᱠᱟᱱᱟ ᱛᱟᱦᱮᱸ ᱫᱚ, ᱱᱤᱛᱚᱜ ᱫᱚ ᱥᱚᱠᱛᱚ ᱥᱤᱛᱩᱝ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱵᱚᱴᱚᱞ ᱫᱟᱜ ᱤᱧ ᱥᱟᱢᱵᱟᱣ ᱠᱟᱜᱼᱟ ᱜᱟᱹᱰᱤ ᱨᱮ᱾ ᱦᱚᱸ᱾ ᱦᱳᱭ, ᱪᱚᱞᱚ ᱢᱟᱲᱟᱝ ᱥᱮᱫ ᱱᱟᱜ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱟᱨ ᱢᱟᱨᱟᱝ ᱜᱮᱭᱟ᱾ ᱢᱟᱥᱮ ᱵᱩᱨᱩ ᱠᱚᱨᱮ᱾ ᱟᱨ ᱞᱤᱱᱤ ᱥᱮᱴᱟ ᱯᱚᱝᱠᱚᱡ ᱠᱮ ᱫᱮ ᱫᱮᱵᱟ᱾ হ্যাঁ? ଭୁଲି ଗଲି ଆଣିବା ପାଇଁ। ତୁମେ ରଜରେ ଆଣି ଆସ। ବ୍ରୁ କରିବୁ। ନଡେ ପାପା ଆମ ବ୍ରୁ ଦେ। ଦେଖ, ଦେଖ। ᱵᱩᱨᱩ ᱜᱚᱫ ᱢᱮ ᱢᱟ᱾ ᱡᱟ᱾ ᱢᱟᱥᱮ ᱵᱩᱨᱩ ᱮᱱ᱾ ᱪᱟᱞᱟᱜ ᱟᱵᱚ᱾ ᱚ, ᱫᱮᱞᱟ ᱪᱟᱞᱟᱜ ᱟᱵᱚ, ᱪᱟᱞᱟᱜ ᱟᱵᱚ᱾ ᱪᱟᱛᱚᱢᱚᱜ ᱯᱮ, ᱩᱱᱟᱹᱜ ᱥᱤᱛᱩᱝ ᱠᱟᱱ ᱫᱚ᱾ ᱱᱮᱰᱮ ᱛᱚ᱾ ᱳᱭ᱾ ᱦᱟᱯᱮ, ᱦᱟᱯᱮ᱾ ᱡᱟ, ᱵᱟᱭ ᱵᱟᱭ᱾ ᱟᱨ ᱱᱤᱛᱚᱜ ᱫᱚ ᱱᱟᱦᱟᱜ ᱜᱟᱹᱰᱤ ᱚᱰᱚᱠ ᱦᱩᱭᱩᱜ ᱠᱟᱱᱟ᱾ ᱟᱨ ᱫᱮᱠᱷᱟᱣ ᱟᱯᱮᱭᱟᱹᱧ ᱱᱟᱦᱟᱜ ᱯᱟᱨᱣᱟ ᱵᱩᱨᱩ ᱥᱮᱸᱫᱽᱨᱟ, ᱪᱮᱫ ᱞᱮᱠᱟ ᱱᱟᱦᱟᱜ ᱠᱚ ᱥᱮᱸᱫᱽᱨᱟᱭᱮᱫᱼᱟ ᱚᱸᱰᱮ, ᱟᱨ ᱦᱚᱲ ᱠᱚ ᱛᱤᱱᱟᱹᱜ ᱥᱟᱸᱜᱮ ᱱᱟᱦᱟᱜ ᱠᱚ ᱡᱟᱨᱣᱟᱜ ᱠᱟᱱᱟ᱾ ᱟᱨ ᱤᱧ ᱫᱚ ᱯᱷᱟᱥᱴ ᱴᱟᱭᱤᱢ ᱱᱚᱣᱟ ᱫᱚ ᱥᱮᱸᱫᱽᱨᱟ ᱫᱚ ᱧᱮᱞᱤᱧ ᱪᱟᱞᱟᱜ ᱠᱟᱱᱟ, ᱯᱟᱨᱣᱟ ᱵᱩᱨᱩ᱾ ᱢᱟᱲᱟᱝ ᱦᱚᱸ ᱥᱮᱸᱫᱽᱨᱟ ᱟᱸᱡᱚᱢ ᱫᱚᱧ ᱟᱸᱡᱚᱢ ᱟᱠᱟᱫᱼᱟ, ᱵᱟᱴ ᱵᱟᱹᱧ ᱵᱟᱲᱟᱭᱟ ᱛᱟᱦᱮᱸᱫ ᱪᱮᱫ ᱞᱮᱠᱟ ᱥᱮᱸᱫᱽᱨᱟᱭᱟᱠᱚ᱾ ᱛᱚ ᱱᱤᱭᱟᱹ ᱡᱚᱠᱷᱟ ᱯᱷᱟᱥᱴ ᱴᱟᱭᱤᱢ ᱥᱮᱸᱫᱽᱨᱟ ᱧᱮᱞ ᱦᱩᱭᱩᱜ ᱠᱟᱱᱟ, ᱡᱤᱵᱚᱱ ᱨᱮ ᱯᱷᱟᱥᱴ ᱴᱟᱭᱤᱢ ᱪᱟᱞᱟᱣ ᱦᱩᱭᱩᱜ ᱠᱟᱱᱟ, ᱢᱟᱱᱮ ᱟᱹᱰᱤ ᱢᱟᱲᱟᱝ ᱫᱚ ᱵᱟᱹᱧ ᱪᱟᱞᱟᱣ ᱠᱟᱱᱟ ᱛᱤᱥ ᱦᱚᱸ ᱵᱟᱝᱟ᱾ ᱛᱚ ᱱᱤᱛᱚᱝ ᱪᱟᱞᱟᱣ ᱦᱩᱭᱩᱜ ᱠᱟᱱᱟ ᱱᱟᱦᱟᱜ᱾ ᱟᱨ ᱪᱟᱞᱟᱜ ᱠᱟᱱᱟ ᱱᱟᱦᱟᱜ ᱞᱤᱧ ᱫᱮᱠᱷᱟᱣ ᱟᱯᱮ ᱠᱟᱱᱟ ᱚᱠᱚᱭ ᱠᱚᱞᱮ ᱪᱟᱞᱟᱜ ᱠᱟᱱᱟ᱾ ᱟᱨ ᱟᱞᱮ ᱟᱹᱛᱩ ᱱᱟᱦᱟᱜ ᱞᱮ ᱪᱟᱞᱟᱜ ᱠᱟᱱᱟ, ᱱᱚᱰᱮ ᱠᱷᱚᱱ ᱨᱟᱭᱨᱚᱝᱯᱩᱨ ᱠᱷᱚᱱ ᱫᱚ ᱦᱟᱸᱰᱮ ᱟᱞᱮ ᱟᱹᱛᱩ ᱱᱟᱦᱟᱜ ᱞᱮ ᱪᱟᱞᱟᱜᱼᱟ᱾ ᱟᱨ ᱛᱟᱯᱚᱨᱮ ᱦᱟᱸᱰᱮ ᱱᱟᱦᱟᱜ ᱞᱮ ᱪᱟᱞᱟᱜᱼᱟ, ᱚᱸᱰᱮ ᱯᱟᱨᱣᱟ ᱵᱩᱨᱩ ᱥᱮᱸᱫᱽᱨᱟ ᱡᱚᱛᱚ ᱦᱚᱲ ᱢᱮᱥᱟ ᱠᱟᱛᱮ ᱚᱲᱟᱜ ᱦᱚᱲ ᱠᱚ᱾ ᱟᱨ ᱚᱸᱰᱮ ᱫᱚ ᱟᱞᱮ ᱫᱚ ᱥᱩᱨ ᱜᱮᱭᱟ, ᱚᱸᱰᱮ ᱟᱞᱮ ᱚᱲᱟᱜ ᱠᱷᱚᱱ ᱫᱚ ᱯᱟᱨᱣᱟ ᱵᱩᱨᱩ ᱫᱚ᱾ ᱢᱟᱲᱟᱝ ᱵᱞᱚᱜ ᱠᱚᱨᱮᱧ ᱧᱮᱞ ᱦᱚᱪᱚ ᱟᱠᱟᱫ ᱯᱮᱭᱟ ᱢᱟᱲᱟᱝ, ᱯᱟᱨᱣᱟ ᱵᱩᱨᱩ ᱚᱠᱟ ᱥᱮᱫ ᱨᱮ ᱢᱮᱱᱟᱜᱼᱟ ᱢᱮᱱᱛᱮ ᱫᱚ᱾ ᱛᱚ ᱪᱚᱞᱚ ᱱᱤᱛᱚᱜ ᱢᱟᱲᱟᱝ ᱥᱮᱫ ᱪᱟᱞᱟᱜ ᱟᱵᱚ, ᱧᱮᱞᱟᱵᱚ᱾ ᱟᱨ ᱱᱤᱛᱚᱜ ᱫᱚ ᱱᱟᱦᱟᱜ ᱠᱟᱹᱴᱤᱡ ᱱᱚᱰᱮ ᱡᱟᱢᱫᱟ ᱨᱮᱞᱮ ᱛᱤᱸᱜᱩ ᱵᱟᱲᱟ ᱡᱚᱜ ᱠᱟᱱᱟ ᱱᱟᱦᱟᱜ, ᱟᱨ ᱡᱚᱢᱟᱜ ᱠᱚ ᱱᱩᱠᱤᱱ ᱜᱤᱫᱽᱨᱟᱹ ᱡᱚᱠᱷᱟᱨ ᱤᱫᱤ ᱡᱚᱜᱟᱜ ᱟᱹᱞᱤᱧ, ᱟᱨ ᱵᱤᱴᱤ ᱫᱚ ᱡᱟᱹᱯᱤᱫ ᱟᱠᱟᱫᱼᱟᱭ, ᱢᱟᱨᱟᱝ ᱵᱤᱴᱤ ᱫᱚ᱾ ᱟᱨ ᱦᱚᱯᱚᱱ ᱵᱤᱴᱤ ᱦᱚᱸ ᱡᱟᱹᱯᱤᱫ ᱞᱟᱜᱼᱟᱭ ᱛᱟᱦᱮᱸ ᱫᱚ, ᱱᱩᱭ ᱵᱮᱨᱮᱫ ᱠᱟᱛᱮ ᱱᱤᱛᱚᱝ᱾ ᱟᱨ ᱱᱚᱰᱮ ᱧᱮᱞ ᱯᱮ, ᱢᱟᱞᱯᱩᱣᱟᱹ ᱞᱮ ᱤᱫᱤ ᱛᱚᱨᱟᱭᱮᱜᱼᱟ, ᱟᱨ ᱥᱤᱸᱜᱲᱟ ᱠᱚ, ᱟᱹᱞᱩ ᱪᱚᱯ ᱠᱚ, ᱜᱚᱞᱜᱩᱞᱟ ᱠᱚ ᱢᱮᱱᱟᱜᱼᱟ᱾ ᱫᱟᱲᱮᱭᱟᱜ ᱠᱟᱱᱟ ᱯᱮ, ᱱᱚᱰᱮᱱᱟᱜ ᱢᱟᱞᱯᱩᱣᱟᱹ ᱟᱹᱰᱤ ᱯᱷᱮᱢᱟᱥ ᱜᱮᱭᱟ, ᱟᱹᱰᱤ ᱥᱤᱵᱤᱞᱟ᱾ ᱟᱨ ᱱᱤᱛᱚᱜ ᱫᱚ ᱱᱟᱦᱟᱜ ᱟᱞᱮ ᱱᱚᱰᱮ ᱚᱲᱟᱜ ᱞᱮ ᱥᱮᱴᱮᱨᱮᱱᱟ ᱱᱟᱦᱟᱜ, ᱟᱞᱮ ᱚᱲᱟᱜ ᱛᱮ᱾ ᱟᱨ ᱱᱤᱛᱚᱜ ᱫᱚ ᱡᱚᱢᱟᱜ ᱠᱚ ᱡᱚᱢ ᱵᱟᱲᱟᱭᱮᱫᱼᱟ ᱠᱤᱱ ᱱᱩᱠᱤᱱ ᱫᱚ᱾ ᱰᱨᱮᱥ ᱞᱟᱜᱤଛି᱾ ᱰᱨᱮᱥ ᱨᱮ᱾ ᱵᱮᱨᱮᱞ ᱫᱟᱜ, ᱰᱷᱟᱝᱠᱚ ᱨᱮᱱᱟᱜ᱾ ᱱᱤᱛᱚᱜ ᱱᱚᱛᱮ ᱨᱮ ᱚᱸᱰᱷᱟ ᱵᱷᱟᱡᱟ ᱦᱩᱭᱱᱟ ᱟᱨ ᱵᱟᱥᱠᱮ ᱫᱟᱠᱟ ᱥᱟᱞᱟᱜ᱾ ᱟᱨ ᱵᱟᱵᱟ ᱛᱟᱹᱠᱤᱱ ᱪᱚᱞᱚ ᱵᱚᱱ ᱧᱮᱞ ᱠᱤᱱᱟ ᱚᱱᱛᱮ ᱪᱮᱫ ᱠᱤᱱ ᱪᱤᱠᱟᱹᱭᱮᱫᱼᱟ᱾ ᱵᱟᱵᱟ ᱛᱟᱹᱠᱤᱱ ᱱᱚᱛᱮ ᱨᱮ ᱩᱞ ᱠᱤᱱ ᱜᱮᱫᱮᱜᱼᱟ᱾ ᱱᱚᱣᱟ ᱫᱚ ᱵᱟ ᱡᱚᱢ ᱡᱚᱠᱷᱟᱨ ᱫᱟᱠᱟ ᱥᱟᱞᱟᱜ᱾ ᱦᱳᱭ᱾ ᱫᱟᱠᱟ ᱥᱟᱞᱟᱜ ᱱᱤᱛᱚᱜ ᱡᱚᱢ ᱞᱟᱹᱜᱤᱫ ᱞᱮ᱾ ᱱᱚᱰᱮ ᱧᱮᱞ ᱯᱮ, ᱩᱞ ᱩᱛᱩ, ᱵᱟᱝ, ᱩᱞ ᱟᱨ ᱚᱸᱰᱟ, ᱟᱨ ᱚᱱᱟ ᱫᱚ ᱦᱩᱭᱩᱜ ᱠᱟᱱᱟ ᱵᱮᱸᱜᱟᱲ ᱟᱹᱞᱩ᱾ ᱦᱳᱭ, ᱪᱚᱞᱚ, ᱪᱚᱞᱚ᱾ ᱯᱟᱯᱟ ᱟᱬᱜᱚᱱ᱾ ᱩᱞ ᱱᱚᱰᱮ ᱛᱤᱱᱟᱹᱜ ᱰᱷᱮᱨ ᱢᱮᱱᱟᱜᱼᱟ, ᱜᱮᱫ ᱟᱠᱟᱫᱼᱟᱭ ᱵᱟᱵᱟ᱾ ᱟᱫᱚ ᱦᱚᱲ ᱩᱫᱽᱜᱟᱹᱨᱮᱫ ᱠᱚᱣᱟ ᱟᱨ ᱩᱱᱤ ᱫᱚ ᱛᱟᱞᱮ ᱠᱟᱱᱛᱷᱟ ᱛᱮ ᱩᱭᱩ ᱟᱠᱟᱱᱟᱭ᱾ ᱟᱨ ᱧᱤᱫᱟᱹ ᱮᱥᱤ ᱠᱚ ᱪᱟᱹᱞᱩ ᱠᱚ ᱨᱮᱦᱚᱸ ᱩᱱᱤ ᱫᱚ ᱩᱭᱩ ᱫᱚ ᱵᱟᱭ ᱩᱭᱩᱱᱟᱭ, ᱟᱨ ᱱᱤᱛᱚᱜ ᱠᱷᱟᱱ ᱩᱫᱽᱜᱟᱹᱨ ᱨᱮ ᱩᱭᱩ ᱟᱠᱟᱱᱟᱭ᱾ ᱟᱞᱮ ᱫᱚᱞᱮ ᱥᱮᱴᱮᱨᱮᱱᱟ ᱟᱨ ᱱᱤᱛᱚᱝ ᱫᱚ ᱪᱟᱞᱟᱜ ᱟᱞᱮ ᱯᱟᱨᱣᱟ ᱵᱩᱨᱩ ᱥᱮᱸᱫᱽᱨᱟ᱾ ᱟᱨ ᱚᱱᱮ ᱛᱟᱨᱟ ᱵᱩᱨᱩ ᱡᱟᱦᱟᱸ ᱧᱮᱞᱚᱜ ᱠᱟᱱᱟ ᱱᱟᱦᱟᱜ, ᱚᱱᱟ ᱫᱚ ᱦᱩᱭᱩᱜ ᱠᱟᱱᱟ ᱯᱟᱨᱣᱟ ᱵᱩᱨᱩ᱾ ᱛᱚ ᱚᱱᱟ ᱞᱟᱛᱟᱨ ᱨᱮ ᱱᱚᱜᱼᱚᱭ ᱛᱟᱨᱟ ᱱᱟᱦᱟᱜ ᱴᱷᱤᱠ ᱜᱮᱠᱚ ᱤᱭᱟᱹ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱳᱭ, ᱯᱟᱞᱮ ᱠᱚ ᱵᱮᱱᱟᱣ ᱠᱟᱜᱼᱟ ᱚᱱᱮ᱾ ᱯᱟᱨᱣᱟ ᱵᱩᱨᱩ ᱯᱩᱡᱟ ᱯᱤᱴᱷᱟᱹ᱾ ᱪᱟᱞᱟᱜ ᱠᱟᱱ ᱜᱮᱫᱚ ᱠᱚ ᱜᱟᱹᱰᱤ ᱛᱮ᱾ ᱱᱚᱜᱼᱚᱭ ᱛᱟᱨᱟ᱾ ᱟᱨ ᱱᱤᱛᱚᱜ ᱱᱚᱝᱠᱟ ᱛᱮ ᱪᱟᱞᱟᱣ ᱦᱩᱭᱩᱜᱼᱟ ᱥᱤᱫᱷᱟᱹ ᱦᱟᱱᱮ ᱯᱟᱨᱣᱟ ᱵᱩᱨᱩ ᱞᱟᱛᱟᱨ᱾ ᱛᱚ ᱟᱨ ᱱᱚᱜᱼᱚᱭ ᱛᱟᱨᱟ ᱱᱟᱦᱟᱜ ᱯᱟᱨᱣᱟ ᱵᱩᱨᱩ ᱥᱮᱴᱮᱨ ᱦᱩᱭᱩᱜ ᱠᱟᱱᱟ ᱱᱟᱦᱟᱜ ᱞᱮ᱾ ᱵᱟᱡᱽ ᱵᱟᱡᱽᱱᱟ᱾ ᱪᱮᱫ ᱚᱱᱟ ᱫᱚ ᱨᱩᱭᱟᱠᱚ ᱠᱷᱟᱹᱞᱤ? ᱟᱫᱚ ᱠᱟᱲᱦᱟ᱾ ᱠᱟᱲᱦᱟ᱾ ᱥᱤᱝᱨᱟᱹᱭ ᱠᱚ᱾ ᱥᱤᱝᱨᱟᱹᱭ ᱵᱟᱞᱟ ᱠᱚ, ᱠᱟᱲᱦᱟ ᱵᱟᱞᱟ ᱠᱚ᱾ ᱟᱨ ᱦᱚᱲ ᱠᱚᱠᱚ ᱪᱟᱞᱟᱜ ᱠᱟᱱᱟ ᱯᱩᱨᱟᱹ᱾ ᱟᱨ ᱱᱚᱜᱼᱚᱭ ᱱᱚᱝᱠᱟ ᱠᱚ ᱵᱷᱤᱲ ᱟᱠᱟᱱᱟ, ᱥᱚᱠᱛᱚ ᱦᱚᱲ ᱠᱚ᱾ ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱫᱚ ᱵᱩᱨᱩ ᱠᱟᱱᱟ᱾ ᱟᱭᱤᱥᱠᱨᱤᱢ ᱡᱚᱢ ᱦᱩᱭᱩᱜ ᱠᱟᱱᱟ ᱱᱚᱰᱮ᱾ ᱥᱚᱠᱛᱚ ᱠᱚ ᱵᱷᱤᱲ ᱟᱠᱟᱱᱟ ᱦᱚᱲ ᱠᱚ᱾ ᱦᱚᱲ ᱧᱮᱞ ᱠᱚᱯᱮ ᱛᱤᱱᱟᱹᱜ ᱥᱟᱸᱜᱮ᱾ ᱥᱚᱢᱟᱭ ᱥᱤᱝᱨᱟᱹᱭ ᱦᱩᱭᱩᱜ ᱠᱟᱱᱟ ᱱᱤᱛᱚᱝ᱾ ᱥᱚᱢᱟᱭ ᱥᱤᱝᱨᱟᱹᱭ᱾ ᱟᱹᱰᱤ ᱵᱷᱤᱲ ᱠᱟᱱᱟ ᱥᱮ, ᱚᱱᱛᱮ ᱵᱟᱭ ᱪᱟᱞᱟᱜ ᱜᱟᱱᱚᱜ ᱠᱟᱱᱟ᱾ ᱛᱚ ᱫᱮᱠᱷᱟᱣ ᱟᱯᱮᱭᱟᱞᱤᱧ ᱦᱟᱸᱜ ᱚᱱᱛᱮ ᱥᱟᱱ ᱪᱟᱞᱟᱣ ᱠᱟᱛᱮ ᱱᱟᱜ ᱵᱷᱤᱛᱨᱤ ᱥᱮᱫ ᱵᱚᱞᱚ ᱠᱟᱛᱮ᱾ ᱟᱨ ᱟᱭᱤᱥᱠᱨᱤᱢ ᱵᱟᱭ ᱡᱚᱢ ᱪᱟᱵᱟ ᱟᱠᱟᱫᱟ᱾ সাইড নিয়ে হচ্ছে। এই সাইড খাও, সেই সাইড খাও। ᱟᱨ ᱱᱤᱛᱚᱜ ᱯᱩᱨᱟᱹ ᱟᱞᱮ ᱯᱟᱨᱣᱟ ᱵᱩᱨᱩ ᱞᱟᱛᱟᱨ ᱨᱮ ᱢᱮᱱᱟᱜ ᱞᱮᱭᱟ᱾ ᱟᱨ ᱱᱚᱜᱼᱚᱭ ᱛᱟᱨᱟ ᱯᱟᱨᱣᱟ ᱵᱩᱨᱩ ᱫᱚ᱾ ᱟᱨ ᱱᱤᱛᱚᱜ ᱚᱱᱛᱮ ᱞᱮ ᱪᱟᱞᱟᱜ ᱠᱟᱱᱟ ᱱᱟᱦᱟᱜ ᱧᱮᱧᱮᱞ᱾ ᱯᱟᱨᱣᱟ, ᱪᱮᱫ ᱠᱚ ᱢᱮᱱᱟ ᱚᱱᱟ ᱫᱚ? ᱯᱟᱨᱣᱟ ᱚᱲᱟᱜ᱾ ᱟᱨ ᱱᱚᱛᱮ ᱫᱚ ᱨᱩ ᱠᱚ ᱪᱟᱹᱞᱩ ᱟᱠᱟᱱᱟ, ᱯᱩᱨᱟᱹ ᱠᱚ ᱨᱩᱭᱮᱜᱼᱟ᱾ ᱱᱩᱠᱩ ᱫᱚ ᱨᱩ ᱯᱟᱹᱴᱤ ᱠᱚ ᱦᱮᱡ ᱞᱮᱱᱟ ᱛᱟᱦᱮᱸ ᱫᱚ, ᱨᱩ ᱵᱟᱲᱟ ᱠᱟᱜᱼᱟ ᱠᱚ᱾ ᱟᱨ ᱚᱱᱟ ᱫᱚᱠᱚ ᱢᱮᱱᱟ ᱯᱟᱨᱣᱟ ᱚᱲᱟᱜ ᱠᱚ ᱢᱮᱱᱟ, ᱱᱚᱣᱟ ᱫᱚ ᱡᱟᱦᱟᱸ ᱫᱷᱤᱨᱤ ᱦᱩᱴᱩᱵ ᱞᱮᱠᱟ ᱧᱮᱞᱚᱜ ᱠᱟᱱᱟ᱾ ᱟᱨ ᱫᱟᱬᱟᱱ ᱠᱟᱱᱟᱞᱮ ᱱᱤᱛᱚᱜ ᱫᱚ, ᱧᱮᱞ ᱵᱟᱲᱟ ᱠᱟᱱᱟ ᱚᱠᱟ ᱠᱚᱨᱮ ᱪᱮᱫ ᱠᱚ ᱡᱚᱢᱟᱜ ᱠᱚ ᱫᱚᱠᱟᱱ ᱟᱠᱟᱫᱟ᱾ ᱡᱚᱢᱟᱜ ᱠᱚ ᱠᱤᱨᱤᱧ ᱵᱟᱲᱟ ᱠᱟᱛᱮ ᱱᱤᱛᱚᱜ ᱫᱚ ᱨᱩᱣᱟᱹᱲ ᱦᱩᱭᱩᱜᱼᱟ ᱱᱟᱦᱟᱜ᱾ ᱟᱯᱮ ᱥᱮᱫ ᱠᱷᱚᱱ ᱥᱟᱹᱨᱤ ᱥᱟᱹᱨᱤ ᱜᱮᱞᱮ ᱠᱷᱚᱡᱚᱜ ᱠᱟᱱᱟ ᱡᱮ ᱱᱤᱭᱟᱹ ᱜᱮ ᱫᱟᱣ ᱠᱚ ᱥᱮᱴᱮᱨ ᱠᱮᱫᱟ᱾ ᱚᱸᱰᱮ ᱪᱟᱞᱟᱜ ᱥᱟᱱᱟᱭ ᱠᱟᱱᱟ᱾ ᱵᱮᱞᱩᱱ ᱥᱮᱫ ᱜᱮ ᱵᱟᱭ ᱫᱮᱡ ᱞᱮᱱᱟ᱾ ᱩᱱᱤ ᱚᱱᱟ ᱠᱷᱟᱹᱛᱤᱨ ᱵᱮᱞᱩᱱ ᱮ ᱮᱢᱟᱫᱮᱭᱟ ᱟᱨ ᱦᱟᱸᱰᱮ ᱠᱤᱨᱤᱧ ᱢᱮ ᱪᱚᱞᱚ ᱢᱮᱛᱟᱭ ᱠᱟᱱᱟ᱾ ᱨᱟᱜᱮᱜᱼᱟᱭ ᱛᱟᱦᱮᱸ ᱱᱚᱰᱮ ᱫᱮᱡᱚᱜ ᱞᱟᱹᱜᱤᱫ ᱛᱮ᱾ ᱩᱱᱤ ᱫᱮᱡ ᱟᱠᱟᱫᱮᱭᱟᱞᱮ ᱱᱚᱰᱮ᱾ ᱵᱚᱦᱚᱜ ᱠᱚ ᱟᱹᱪᱩᱨᱚᱜᱼᱟ ᱥᱮ, ᱚᱱᱟ ᱠᱷᱟᱹᱛᱤᱨ ᱵᱟᱞᱮ ᱫᱮᱡ ᱠᱟᱱᱟ ᱛᱟᱦᱮᱸ ᱫᱚ᱾ Baby, baby. ᱟᱹᱰᱤ ᱠᱩᱥᱤ ᱱᱤᱛᱚᱝ ᱫᱚ᱾ ᱟᱨ ᱱᱤᱛᱚᱜ ᱫᱚ ᱯᱟᱨᱣᱟ ᱵᱩᱨᱩ ᱥᱮᱸᱫᱽᱨᱟ ᱧᱮᱞ ᱵᱟᱲᱟ ᱦᱩᱭ ᱠᱮᱜᱼᱟ ᱞᱮ᱾ ᱟᱨ ᱱᱤᱛᱚᱝ ᱫᱚ ᱨᱩᱣᱟᱹᱲ ᱠᱟᱱᱟᱞᱮ ᱚᱲᱟᱜ ᱥᱮᱫ ᱜᱮ᱾ ᱟᱨ ᱯᱩᱨᱟᱹ ᱠᱚ ᱵᱷᱤᱲᱚ ᱟᱠᱟᱱᱟ᱾ ᱟᱨ ᱱᱚᱛᱮ ᱨᱮ ᱱᱤᱛᱚᱝ ᱪᱟᱸᱫᱚ ᱧᱮᱞᱮ ᱯᱮ ᱛᱤᱱᱟᱹᱜ ᱱᱟᱯᱟᱭ ᱦᱟᱹᱥᱩᱨᱚᱜ ᱠᱟᱱᱟᱭ ᱵᱩᱨᱩ ᱞᱟᱛᱟᱨ ᱨᱮ᱾ ᱧᱮᱞ ᱫᱟᱲᱮᱭᱟᱜ ᱠᱟᱱᱟ ᱯᱮ ᱛᱤᱱᱟᱹᱝ ᱱᱟᱯᱟᱭ ᱧᱮᱞᱚᱜ ᱠᱟᱱᱟ᱾ ᱟᱨ ᱱᱤᱛᱚᱝ ᱠᱟᱨ ᱟᱹᱪᱩᱨ ᱦᱩᱭᱩᱜ ᱠᱟᱱᱟ ᱱᱚᱰᱮ, ᱯᱩᱨᱟᱹ ᱠᱩᱪᱤᱛ ᱜᱮᱭᱟ ᱥᱮ ᱠᱟᱨ ᱟᱹᱪᱩᱨ ᱠᱚ ᱯᱩᱨᱟᱹ᱾ ᱪᱮᱫ ᱠᱚ ᱟᱛᱟᱢ ᱠᱩᱰᱨᱩ ᱠᱮᱭᱟ? ᱚ, ᱥᱮᱸᱫᱽᱨᱟ ᱦᱮᱡ ᱞᱮᱱᱟ ᱯᱮ? ᱟᱞᱮ ᱫᱚᱞᱮ ᱦᱟᱨᱟ ᱧᱟᱢᱟ᱾ ᱢᱟᱢᱟ, ᱟᱫᱚ ᱢᱟ᱾ ᱵᱟᱝ ᱦᱤᱡᱩᱜ ᱫᱚ ᱵᱟᱭ, ᱮᱱᱟᱝ ᱨᱮ ᱦᱮᱡ ᱦᱚᱲ ᱫᱚ᱾ ᱪᱟᱫᱚᱨ ᱫᱚ ᱢᱟᱹᱭ ᱜᱮᱭᱟ, ᱨᱟᱵᱟᱝ ᱢᱮ ᱫᱚ᱾ ᱱᱤᱛᱚᱜ ᱫᱚ ᱱᱟᱦᱟᱜ ᱟᱞᱮ ᱯᱟᱨᱣᱟ ᱵᱩᱨᱩ ᱥᱮᱸᱫᱽᱨᱟ ᱠᱷᱚᱱ ᱞᱮ ᱦᱮᱡ ᱮᱱᱟ ᱟᱨ ᱱᱤᱛᱚᱝ ᱫᱚ ᱚᱲᱟᱜ ᱨᱮ ᱥᱮᱴᱮᱨ ᱮᱱᱟ ᱱᱟᱦᱟᱜ᱾ ᱱᱚᱣᱟ ᱠᱚᱨᱮ ᱫᱩᱲᱩᱵ ᱵᱟᱲᱟ ᱟᱠᱟᱱᱟᱞᱮ᱾ ᱟᱨ ᱪᱚᱞᱚᱧ ᱫᱮᱠᱷᱟᱣ ᱟᱯᱮ ᱠᱟᱱᱟ ᱪᱤᱞᱤ ᱞᱮ ᱟᱹᱜᱩ ᱟᱠᱟᱫ ᱠᱚᱣᱟ ᱯᱟᱨᱣᱟ ᱵᱩᱨᱩ ᱥᱮᱸᱫᱽᱨᱟ ᱠᱷᱚᱱᱟᱜ᱾ ᱟᱨ ᱱᱚᱛᱮ ᱨᱮ ᱵᱟᱵᱟ ᱛᱤᱠᱤᱱ ᱩᱨᱮᱫ ᱠᱚᱣᱟ ᱠᱤᱱ ᱦᱟᱹᱠᱩ᱾ ᱪᱤᱞᱤ ᱦᱟᱹᱠᱩ ᱠᱟᱱᱟ ᱵᱟᱠᱚ ᱱᱩᱠᱩ ᱫᱚ? ᱢᱤᱨᱠᱟᱹᱞ᱾ ᱢᱤᱨᱤᱠᱟᱹᱞᱤ᱾ ᱟᱨ ᱱᱩᱭ ᱵᱚᱱ ᱠᱩᱞᱤ ᱥᱚᱫᱚᱨᱮᱭᱟ ᱪᱮᱫ ᱞᱮᱠᱟᱭ ᱵᱩᱡᱷᱟᱹᱣ ᱠᱮᱜᱼᱟ ᱯᱟᱨᱣᱟ ᱵᱩᱨᱩ ᱥᱮᱸᱫᱽᱨᱟ, ᱟᱨ ᱪᱮᱫ ᱞᱮᱠᱟᱢ ᱧᱮᱞ ᱠᱮᱜᱼᱟ? ᱢᱟ ᱛᱚᱵᱮ ᱞᱟᱹᱭ ᱡᱚᱝ ᱢᱮ ᱯᱟᱨᱣᱟ ᱵᱩᱨᱩ ᱥᱮᱸᱫᱽᱨᱟ᱾ ᱴᱷᱤᱠ ᱴᱷᱟᱠ ᱜᱮ᱾ ᱴᱷᱤᱠ ᱴᱷᱟᱠ ᱜᱮ᱾ ᱮᱠᱪᱩᱭᱮᱞᱤ ᱨᱩ ᱠᱚ ᱵᱟᱞᱮ ᱧᱮᱞ ᱧᱟᱢ ᱞᱮᱫ ᱠᱚᱣᱟ, ᱵᱟᱞᱮ ᱥᱮᱴᱮᱨ ᱞᱮᱱᱟ, ᱤᱱᱟᱹᱜ ᱛᱮᱫᱚ ᱪᱟᱵᱟ ᱠᱮᱜᱼᱟ ᱠᱚ ᱛᱟᱦᱮᱸᱫ ᱨᱩ ᱠᱚᱫᱚ᱾ ᱠᱷᱟᱹᱞᱤ ᱧᱮᱞ ᱠᱮᱫ ᱠᱚᱣᱟᱞᱮ ᱥᱚᱢᱟᱡᱽ ᱥᱤᱝᱨᱟᱹᱭ ᱵᱟᱞᱟ ᱠᱟᱹᱴᱤᱡ ᱪᱩᱞᱩᱝ, ᱟᱨ ᱦᱚᱲ ᱠᱚᱦᱚᱸ ᱥᱚᱠᱛᱚ ᱠᱚ ᱡᱟᱣᱨᱟ ᱞᱮᱱᱟ ᱥᱮ, ᱚᱱᱟ ᱵᱷᱤᱛᱨᱤ ᱥᱮᱫ ᱦᱚᱸ ᱵᱟᱞᱮ ᱵᱚᱞᱚ ᱫᱟᱲᱮᱭᱟᱫᱟ, ᱟᱹᱰᱤ ᱵᱷᱤᱲ ᱞᱮᱱᱟ ᱠᱚ ᱛᱟᱦᱮᱸ ᱫᱚ᱾ ᱟᱨ ᱢᱟᱲᱟᱝ ᱞᱮᱠᱟ ᱫᱚ ᱱᱤᱭᱟᱹ ᱵᱟᱨᱥᱤᱧ ᱠᱚᱫᱚ ᱵᱟᱠᱚ ᱵᱷᱤᱲ ᱵᱟᱲᱟᱜ ᱠᱟᱱᱟ᱾ ᱢᱟᱲᱟᱝ ᱦᱮᱡ ᱞᱮᱱᱟ? ᱦᱮᱸ ᱛᱚ᱾ ᱯᱩᱨᱟᱹ ᱚᱱᱟ ᱰᱩᱝᱨᱤ ᱪᱮᱛᱟᱱ ᱠᱚᱨᱮ ᱦᱚᱲ ᱠᱚ ᱫᱩᱲᱩᱵ ᱠᱚᱜᱼᱟ᱾ ᱟᱪᱪᱷᱟ, ᱤᱧ ᱫᱚ ᱮᱠᱪᱩᱭᱮᱞᱤ ᱯᱷᱟᱥᱴ ᱴᱟᱭᱤᱢ ᱦᱤᱡᱩᱜ ᱠᱟᱹᱱᱟᱹᱧ ᱱᱚᱣᱟ ᱯᱟᱨᱣᱟ ᱵᱩᱨᱩ ᱥᱮᱸᱫᱽᱨᱟ ᱫᱚ᱾ ᱟᱨ ᱦᱳᱭ, ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ? ᱞᱟᱭᱤᱠ ᱯᱮ, ᱥᱮᱭᱟᱨ ᱯᱮ, ᱟᱨ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱯᱮ, ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱪᱮᱱᱮᱞ ᱨᱮ, ᱛᱚ ᱥᱟᱵᱥᱠᱨᱟᱭᱤᱵ ᱠᱟᱛᱮ ᱪᱟᱞᱟᱜ ᱯᱮ᱾ ᱟᱨ ᱦᱳᱭ, ᱵᱞᱚᱜ ᱫᱚ ᱱᱚᱰᱮ ᱜᱮ ᱢᱩᱪᱟᱹᱫᱮᱜᱼᱟᱹᱧ᱾ ᱛᱚ ᱡᱚᱛᱚ ᱠᱚᱜᱮ ᱵᱟᱭ ᱟᱨ ᱡᱚᱦᱟᱨ᱾